ᱜᱩᱨᱩ ᱟᱢᱫᱚᱢ ᱜᱩᱨ ᱮᱱᱟ, ᱫᱤᱥᱚᱢᱮ ᱨᱟᱜ ᱮᱫᱟ, ᱫᱩᱠ ᱦᱚᱸ ᱪᱟᱯᱮ ᱞᱮᱱᱟ, ᱱᱮᱢᱨᱟ ᱟᱛᱳ ᱵᱟᱲᱮ ᱱᱤᱥᱩᱱ ᱮᱱᱟ᱾ ᱛᱮᱦᱮᱧ ᱵᱤᱫᱟᱹᱭ ᱵᱮᱲᱟ ᱨᱮ ᱟᱹᱠᱷᱨᱤ ᱧᱮᱯᱮᱞ ᱧᱟᱯᱟᱢ ᱨᱮ ᱢᱟ ᱟᱞᱮ ᱥᱮᱱ ᱠᱷᱚᱱ ᱫᱩᱞᱟᱹᱲ ᱡᱚᱦᱟᱨ᱾ ᱡᱚᱦᱟᱨ ᱜᱮ ᱥᱟᱱᱟᱢ ᱠᱚ, ᱱᱤᱭᱟᱹ ANH news ᱛᱟᱞᱟᱨᱮ ᱥᱟᱱᱟᱢ ᱠᱚ ᱥᱟᱹᱜᱩᱱ ᱫᱟᱨᱟᱢ᱾ ᱛᱮᱦᱮᱧ ᱫᱚ ᱥᱮᱴᱮᱨ ᱠᱟᱱᱟ ᱰᱟᱱᱜᱚᱲᱟ ᱯᱨᱚᱠᱷᱚᱸᱰ ᱟᱨ ᱱᱤᱭᱟᱹ ᱨᱟᱭᱯᱩᱨ ᱯᱚᱧᱪᱟᱭᱮᱛ ᱨᱮ᱾ ᱱᱚᱰᱮ ᱜᱟᱨᱟᱯᱩᱨ ᱟᱛᱳ ᱨᱮᱧ ᱥᱮᱴᱮᱨ ᱠᱟᱱᱟ᱾ ᱱᱚᱰᱮ ᱜᱮ ᱡᱮ ᱫᱤᱥᱚᱢ ᱜᱩᱨᱩ ᱥᱩᱵᱤᱨ ᱥᱚᱨᱮᱱ ᱡᱚ ᱦᱚᱞᱟ ᱪᱟᱞᱟᱣᱮᱱ 4 ᱟᱜᱚᱥᱴ ᱛᱮ ᱟᱵᱚ ᱠᱷᱚᱡ, ᱱᱤᱭᱟᱹ ᱟᱵᱚ ᱫᱷᱟᱹᱨᱛᱤ ᱠᱷᱚᱡ ᱮ ᱵᱚᱸᱜᱟ ᱛᱟᱞᱟᱭᱮᱱᱟᱭ᱾ ᱟᱫᱚ ᱚᱱᱟ ᱫᱤᱥᱟᱹ ᱛᱮ ᱱᱚᱰᱮᱱ ᱠᱚ ᱦᱚᱲ ᱩᱱᱤᱭᱟᱜ ᱫᱤᱥᱟᱹ ᱛᱮ ᱢᱟᱞᱟ ᱠᱚ ᱚᱨᱯᱚᱱ ᱮᱫᱟ᱾ ᱟᱹᱰᱤ ᱫᱩᱠ ᱥᱟᱞᱟᱜ ᱛᱮ, ᱟᱹᱰᱤ ᱯᱩᱨᱟᱹ ᱡᱚ, ᱯᱩᱨᱟᱹ ᱵᱷᱟᱨᱚᱛ ᱨᱮᱱ ᱡᱤᱛᱱᱟ ᱟᱵᱚ ᱟᱹᱫᱤᱵᱟᱹᱥᱤ ᱦᱮᱱᱟᱜ ᱵᱚᱱᱟ, ᱚᱸᱰᱮ ᱢᱤᱫᱴᱮᱱ ᱜᱩᱨᱩᱭ ᱛᱟᱦᱮᱸ ᱠᱟᱱᱟ, ᱫᱤᱥᱚᱢ ᱜᱩᱨᱩ ᱥᱩᱵᱤᱨ ᱥᱚᱨᱮᱱᱮ ᱛᱟᱦᱮᱸ ᱠᱟᱱᱟ᱾ ᱟᱫᱚ ᱩᱱᱤ ᱧᱩᱛᱩᱢ ᱛᱮ ᱱᱚᱰᱮ ᱠᱚ ᱥᱨᱚᱫᱷᱟᱧᱡᱚᱞᱤ ᱠᱚ ᱟᱨᱯᱤᱛ ᱮᱫᱟ᱾ ᱟᱯᱮ ᱧᱮᱞ ᱦᱚᱪᱚᱭᱮᱫ ᱯᱮᱭᱟ᱾ ᱟᱨ ᱚᱱᱟ ᱟᱛᱳ ᱨᱮ ᱱᱚᱰᱮ ᱢᱮᱱᱟᱜ ᱠᱚᱣᱟ, ᱱᱚᱰᱮ ᱠᱚ ᱜᱟᱹᱠᱷᱩᱲᱤᱭᱟᱹ ᱦᱚᱲ, ᱱᱩᱠᱩ ᱜᱮ ᱢᱤᱫ ᱵᱟᱨ ᱠᱟᱛᱷᱟ ᱱᱚᱰᱮ ᱠᱚ ᱟᱹᱰᱤ ᱫᱩᱠ ᱥᱟᱞᱟᱜ ᱛᱮᱠᱚ ᱢᱟᱱᱟᱣ ᱮᱫᱟ᱾ ᱟᱨ ᱟᱵᱚ ᱛᱟᱞᱟ ᱠᱷᱚᱱ ᱵᱚᱸᱜᱟ ᱛᱟᱞᱟᱭᱮᱱᱟ, ᱚᱱᱟ ᱫᱤᱥᱟᱹ ᱛᱮ ᱵᱟᱯᱮ ᱧᱮᱞ ᱫᱟᱲᱮᱭᱟᱜ ᱠᱟᱱᱟ, ᱱᱚᱰᱮ ᱦᱚᱲ ᱠᱚ ᱦᱮᱡ ᱵᱟᱲᱟ, ᱜᱚᱜᱚ ᱛᱟᱠᱚ ᱠᱚ ᱦᱮᱡ ᱠᱟᱱᱟ, ᱢᱟᱹᱭ ᱛᱟᱠᱚ, ᱵᱟᱹᱵᱩ ᱛᱟᱠᱚ, ᱡᱚᱛᱚ ᱠᱚ ᱡᱟᱢᱟᱣ ᱠᱟᱱᱟ, ᱟᱹᱰᱤ ᱫᱩᱠ ᱥᱟᱞᱟᱜ ᱛᱮ ᱢᱮᱱᱟᱜ ᱠᱚᱣᱟ᱾ ᱟᱨ ᱢᱟᱞᱟ ᱠᱚ ᱚᱨᱯᱤᱱ ᱮᱫᱟ ᱟᱨ ᱵᱟᱝ ᱵᱟᱦᱟ ᱠᱚ ᱚᱨᱯᱚᱱᱮ ᱠᱟᱱᱟ᱾ ᱟᱨ ᱵᱟᱯᱮ ᱧᱮᱞ ᱫᱟᱲᱮᱭᱟᱜ ᱠᱟᱱᱟ, ᱟᱫᱚ ᱱᱚᱰᱮ ᱜᱮ ᱱᱤᱭᱟᱹ ᱵᱤᱦᱟᱨ ᱠᱷᱚᱡ ᱱᱤᱝᱠᱟ ᱧᱮᱞ ᱧᱟᱢᱚᱜ ᱠᱟᱱᱟ, ᱱᱚᱰᱮ ᱰᱟᱱᱠᱩᱲᱟ ᱯᱨᱚᱠᱷᱚᱸᱰ ᱠᱷᱚᱡ ᱟᱨ ᱱᱤᱭᱟᱹ ᱵᱤᱡᱮᱞᱤ ᱯᱚᱧᱪᱟᱭᱮᱛ ᱟᱨ ᱱᱤᱭᱟᱹ ᱜᱚᱨᱚᱵᱽᱯᱩᱨ ᱟᱛᱳ ᱨᱮ ᱱᱤᱝᱠᱟ ᱧᱮᱞ ᱧᱟᱢᱚᱜ ᱠᱟᱱᱟ᱾ ᱟᱯᱮ ᱯᱮ ᱧᱮᱞᱮᱫ ᱠᱟᱱᱟ ᱫᱤᱥᱚᱢ ᱜᱩᱨᱩ ᱥᱤᱵᱩ ᱥᱚᱨᱮᱱ ᱱᱚᱰᱮ ᱢᱮᱱᱟᱭᱟ, ᱯᱷᱳᱴᱳ ᱨᱮ ᱟᱯᱮ ᱯᱮ ᱧᱮᱞ ᱫᱟᱲᱮᱭᱟᱜ ᱠᱟᱱᱟ᱾ ᱫᱩᱠ ᱥᱟᱞᱟᱜ ᱛᱮ ᱱᱤᱭᱟᱹ ᱠᱷᱚᱵᱚᱨ ᱟᱸᱡᱚᱢ ᱦᱚᱪᱚᱭᱮᱫ ᱯᱮᱭᱟ᱾ ᱟᱨ ᱱᱤᱭᱟᱹ ᱜᱮ ᱢᱤᱫ ᱵᱟᱨ ᱠᱟᱛᱷᱟ ᱱᱚᱰᱮᱱ ᱠᱚᱣᱟᱜ ᱜᱟᱹᱠᱷᱩᱲᱤᱭᱟᱹ ᱢᱮᱱᱟᱜ ᱠᱚᱣᱟ, ᱱᱩᱠᱩ ᱠᱚᱴᱷᱮᱱ ᱠᱟᱛᱷᱟ ᱟᱸᱡᱚᱢᱟ, ᱪᱮᱫ ᱠᱟᱛᱮ ᱱᱤᱝᱠᱟ ᱯᱮ ᱢᱟᱱᱟᱣ ᱮᱫᱟ᱾ ᱟᱨ ᱢᱟᱱᱟᱣ ᱡᱟᱹᱨᱩᱨᱤ ᱠᱟᱱ ᱜᱮᱭᱟ, ᱪᱮᱫᱟᱜ ᱟᱵᱚ ᱫᱤᱥᱚᱢ ᱜᱩᱨᱩ ᱠᱟᱱ ᱛᱟᱵᱚᱱᱟᱭ᱾ ᱢᱤᱫ ᱵᱟᱨ ᱠᱟᱛᱷᱟ ᱱᱩᱠᱩ ᱴᱷᱮᱱ ᱟᱸᱡᱚᱢ ᱮᱫᱟ᱾ ᱱᱩᱭ ᱵᱟᱵᱟ ᱢᱮᱱᱟᱭᱟ ᱢᱟᱲᱟᱝ ᱨᱮ᱾ ᱚᱠᱚᱭ ᱱᱩᱠᱩ ᱠᱚ? ᱦᱮᱸ, ᱢᱟᱲᱟᱝ ᱨᱮ ᱧᱮᱞ ᱫᱟᱲᱮᱭᱟᱜ ᱠᱟᱱᱟ, ᱱᱚᱰᱮ ᱡᱚᱛᱚᱱᱟᱜ ᱟᱛᱳ ᱨᱮᱱ ᱠᱚ ᱦᱮᱡ ᱠᱟᱱᱟ ᱠᱚ, ᱫᱩᱲᱩᱵ ᱵᱟᱲᱟ ᱤᱭᱟᱹ ᱛᱤᱸᱜᱩ ᱠᱟᱱᱟ ᱠᱚ, ᱟᱹᱰᱤ ᱫᱩᱠ ᱥᱟᱞᱟᱜ ᱛᱮᱠᱚ ᱛᱤᱸᱜᱩ ᱠᱟᱱᱟ᱾ ᱟᱨ ᱱᱚᱰᱮ ᱜᱮ ᱢᱤᱫ ᱵᱟᱨ ᱠᱟᱛᱷᱟᱧ ᱠᱩᱞᱤ ᱠᱚᱣᱟ ᱡᱮ ᱫᱤᱥᱚᱢ ᱜᱩᱨᱩ ᱥᱤᱵᱩ ᱥᱚᱨᱮᱱ ᱵᱟᱨᱮᱛᱮ ᱚᱠᱚᱭ ᱠᱚ ᱠᱩᱪ ᱡᱟᱱᱠᱟᱨᱤ ᱦᱚᱲ ᱦᱮᱱᱟᱜ ᱠᱚᱣᱟ, ᱩᱱᱠᱩ ᱜᱮ ᱢᱤᱫ ᱵᱟᱨ ᱠᱟᱛᱷᱟᱧ ᱠᱩᱞᱤ ᱠᱚᱣᱟ, ᱟᱡᱚᱱᱟ ᱠᱚ ᱠᱩᱪ ᱤᱧ ᱠᱩᱞᱤ ᱠᱚᱣᱟ᱾ ᱟᱨ ᱢᱟᱲᱟᱝ ᱨᱮ ᱡᱚᱦᱟᱨ ᱜᱮ᱾ ᱡᱚᱦᱟᱨ ᱜᱮ᱾ ᱟᱢᱟᱜ ᱧᱩᱛᱩᱢ ᱪᱮᱫ? ᱤᱧᱟᱹᱜ ᱥᱚᱧᱡᱚᱭ ᱦᱮᱢᱵᱨᱚᱢ᱾ ᱚᱠᱟᱨᱮᱱ? ᱜᱚᱨᱚᱵᱽᱯᱩᱨ ᱟᱛᱳ ᱨᱮᱱ ᱠᱟᱹᱱᱟᱹᱧ᱾ ᱛᱚ ᱥᱩᱵᱤᱨ ᱥᱚᱨᱮᱱ ᱵᱟᱨᱮᱛᱮ ᱡᱟᱦᱟᱱᱟᱜ ᱢᱤᱫ ᱵᱟᱨ ᱠᱟᱛᱷᱟᱢ ᱵᱟᱰᱟᱭ ᱠᱷᱟᱡ, ᱪᱮᱫ ᱠᱚ ᱠᱟᱛᱷᱟᱢ ᱵᱟᱰᱟᱭᱟ? ᱚᱱᱟ ᱱᱟᱥᱮᱢ ᱫᱤᱥᱚᱢ ᱦᱚᱲᱮᱢ ᱞᱟᱹᱭ ᱛᱟᱞᱟᱣ ᱠᱚᱣᱟ᱾ ᱟᱹᱰᱤ ᱫᱩᱠᱷᱤᱛ ᱠᱟᱛᱷᱟ ᱠᱟᱱᱟ ᱡᱮ ᱦᱚᱞᱟ ᱵᱟᱲᱟᱭᱮᱱᱟ ᱟᱵᱚ ᱛᱟᱞᱟᱨᱮ ᱫᱤᱥᱚᱢ ᱜᱩᱨᱩ ᱥᱤᱵᱩ ᱥᱚᱨᱮᱱ ᱵᱚᱸᱜᱟ ᱛᱟᱞᱟᱭᱮᱱ ᱛᱟᱵᱚᱱᱟᱭ᱾ ᱟᱨ ᱱᱤᱭᱟᱹ ᱵᱷᱟᱨᱚᱛ ᱫᱤᱥᱚᱢ ᱨᱮ ᱟᱹᱰᱤ ᱞᱟᱹᱴᱩ ᱜᱮ ᱟᱵᱚ ᱦᱚᱲ ᱥᱚᱢᱟᱡᱽ ᱨᱮ ᱞᱟᱹᱜᱤᱫ ᱫᱚ ᱟᱹᱰᱤ ᱫᱩᱠᱷᱚᱫ ᱠᱟᱛᱷᱟ ᱠᱟᱱᱟ᱾ ᱟᱨ ᱟᱹᱰᱤ ᱞᱟᱹᱴᱩ ᱦᱚᱲ ᱜᱮ ᱛᱮᱦᱮᱧ ᱮ ᱵᱚᱸᱜᱟ ᱛᱟᱞᱟᱭᱮᱱ ᱛᱟᱵᱚᱱᱟ, ᱟᱹᱰᱤ ᱫᱩᱠ ᱨᱮᱱᱟᱜ ᱠᱟᱛᱷᱟ᱾ ᱪᱮᱫᱟᱜ ᱠᱤ ᱯᱩᱨᱟᱹ ᱵᱷᱟᱨᱚᱛ ᱫᱤᱥᱚᱢ ᱥᱟᱱᱟᱴᱟ ᱢᱮᱦᱥᱩᱥᱚᱜ ᱠᱟᱱᱟ ᱟᱹᱫᱤᱵᱟᱹᱥᱤ ᱥᱟᱱᱛᱟᱲ ᱞᱟᱹᱜᱤᱫ, ᱭᱟ ᱡᱚ ᱵᱷᱤ ᱟᱹᱫᱤᱵᱟᱹᱥᱤ ᱚᱱᱩᱥᱩᱪᱤᱛ ᱡᱚᱱᱡᱟᱛᱤ ᱨᱮᱵᱚᱱ ᱦᱤᱡᱩᱜ ᱠᱟᱱ ᱡᱚᱛᱚ ᱠᱚᱜᱮ᱾ ᱟᱹᱰᱤ ᱞᱟᱹᱴᱩ ᱢᱟᱦᱟᱱ ᱦᱚᱲ ᱛᱮᱦᱮᱧ ᱮ ᱵᱟᱹᱜᱤᱭᱟᱫ ᱵᱚᱱᱟ᱾ ᱱᱩᱭᱟᱜ ᱫᱟᱨᱮ ᱩᱢᱩᱞ ᱛᱮ ᱟᱹᱰᱤ ᱞᱟᱹᱴᱩ, ᱵᱟᱠᱚ ᱢᱮᱱ ᱠᱟᱫᱟ ᱵᱚᱞᱮ, ᱟᱹᱰᱤ ᱞᱟᱹᱴᱩ ᱨᱮ ᱛᱮᱦᱮᱧ ᱟᱞᱮ ᱩᱱᱤᱭᱟᱜ ᱥᱩᱠ ᱥᱟᱵᱷᱟ, ᱫᱩᱠ ᱥᱟᱵᱷᱟ ᱜᱮ ᱤᱭᱟᱹᱛᱮ ᱛᱮᱦᱮᱧ ᱢᱟᱱᱟᱣ ᱦᱩᱭᱩᱜ ᱠᱟᱱᱟ, ᱡᱮ ᱠᱤ ᱥᱨᱟᱫᱷᱟᱧᱡᱚᱞᱤ ᱩᱱᱤᱭᱟᱜ ᱦᱩᱭᱩᱜ ᱠᱟᱱᱟ ᱛᱮᱦᱮᱧ ᱥᱤᱵᱩ ᱥᱚᱨᱮᱱᱟᱜ, ᱡᱮ ᱵᱚᱸᱜᱟ ᱛᱟᱞᱟᱭᱮᱱ ᱛᱟᱵᱚᱱ᱾ ᱟᱪᱪᱷᱟ᱾ ᱟᱨ ᱟᱢ ᱫᱟᱫᱟᱢ ᱡᱟᱦᱟᱸᱢ ᱨᱚᱲ ᱠᱮᱭᱟ? ᱦᱮᱸ, ᱥᱟᱹᱨᱤᱜᱮ ᱱᱚᱣᱟ ᱤᱧ ᱦᱚᱸ ᱵᱟᱹᱧ ᱵᱟᱰᱟᱭ ᱠᱟᱱ ᱛᱟᱦᱮᱱᱟ᱾ ᱟᱨ ᱦᱚᱸᱜᱼᱚ ᱱᱚᱝᱠᱟ ᱢᱳᱵᱟᱭᱤᱞ ᱠᱚᱨᱮ ᱜᱮ ᱠᱚᱲᱟ ᱠᱚᱠᱚ ᱞᱟᱹᱭ ᱵᱟᱲᱟ ᱠᱮᱫ ᱠᱷᱟᱡ ᱛᱚᱵᱮ ᱟᱹᱱᱤᱡ ᱵᱟᱲᱟᱭ ᱠᱟᱱᱟ᱾ ᱫᱚ ᱱᱩᱭ ᱦᱚᱲ ᱫᱚ ᱟᱵᱚ ᱫᱚ ᱵᱟᱹᱱᱩᱭ ᱛᱟᱵᱚᱱᱟ, ᱵᱟᱹᱜᱤᱭᱟᱜ ᱵᱚᱱᱟ᱾ ᱛᱚᱵᱮ ᱥᱤᱵᱩ ᱥᱚᱨᱮᱱ ᱫᱚ ᱦᱮᱸ, ᱛᱮᱦᱮᱧ ᱢᱟ ᱟᱹᱰᱤ ᱫᱩᱠ ᱨᱮᱭᱟᱜ ᱠᱟᱛᱷᱟ᱾ ᱦᱚᱞᱟ ᱨᱮ ᱠᱷᱚᱵᱚᱨ ᱵᱟᱲᱟᱭᱮᱱᱟ ᱵᱚᱞᱮ ᱥᱤᱵᱩ ᱥᱚᱨᱮᱱ ᱫᱤᱥᱚᱢ ᱜᱩᱨᱩᱭ ᱛᱟᱦᱮᱸ ᱠᱟᱱ ᱛᱟᱵᱚᱱᱟ᱾ ᱩᱱᱟᱹᱜ ᱫᱤᱱ ᱱᱤᱭᱟᱹ ᱯᱩᱨᱟᱹ ᱵᱤᱦᱟᱨ ᱟᱨ ᱡᱷᱟᱲᱠᱷᱚᱸᱰ ᱩᱱᱟᱹᱜ ᱫᱤᱱᱮ ᱪᱟᱞᱟᱣ ᱞᱮᱫᱟ, ᱱᱩᱭ ᱞᱮᱠᱟᱱ ᱦᱚᱲ ᱯᱟᱥᱮᱡ ᱟᱨ ᱵᱟᱵᱚᱱ ᱧᱮᱞ ᱞᱮᱫ ᱠᱚᱣᱟ᱾ ᱟᱨ ᱵᱟᱝ ᱟᱹᱰᱤ ᱢᱚᱡᱽ ᱦᱚᱲᱮ ᱛᱟᱦᱮᱸ ᱞᱮᱱ ᱛᱟᱵᱚᱱᱟ, ᱟᱨᱮ ᱫᱚᱦᱚ ᱟᱹᱜᱩ ᱞᱮᱫᱟ᱾ ᱟᱨ ᱱᱚᱜᱼᱚᱭ ᱥᱤᱵᱩ ᱥᱚᱨᱮᱱ ᱛᱮᱦᱮᱧᱮ ᱪᱟᱞᱟᱣᱮᱱ ᱛᱟᱵᱚᱱᱟ᱾ ᱱᱤᱭᱟᱹ ᱫᱚ ᱟᱹᱰᱤ ᱫᱩᱠ ᱨᱮᱭᱟᱜ ᱠᱟᱛᱷᱟ ᱠᱟᱱᱟ᱾ ᱟᱨ ᱛᱮᱦᱮᱧ ᱫᱚ ᱱᱤᱭᱟᱹ ᱜᱚᱨᱚᱯᱩᱨ ᱟᱛᱳ ᱨᱮ ᱩᱱᱤᱭᱟᱜ ᱥᱩᱠ ᱥᱟᱱᱛᱤ ᱞᱟᱹᱜᱤᱫ ᱛᱮ ᱛᱮᱦᱮᱧ ᱫᱚ ᱱᱚᱜᱼᱚᱭ ᱞᱮ, ᱟᱞᱮ ᱦᱚᱸ ᱫᱩᱠ ᱨᱮ ᱚᱱᱟ ᱞᱮ ᱧᱩᱛᱩᱢ ᱪᱮᱫ ᱠᱟᱱᱟ? ᱤᱧᱟᱹᱜ ᱧᱩᱛᱩᱢ ᱫᱚ ᱠᱟᱱᱟ ᱢᱟᱫᱟᱱ ᱦᱮᱢᱵᱨᱚᱢ᱾ ᱤᱧ ᱫᱚ ᱢᱚᱡᱽ ᱛᱮᱧ ᱢᱮᱱᱟ ᱡᱮ ᱱᱚᱣᱟ ᱫᱚ ᱜᱚᱨᱚᱠᱯᱩᱨ ᱵᱤᱡᱮᱞᱤ ᱠᱟᱴᱤᱦᱟᱨ ᱵᱤᱦᱟᱨ ᱨᱮᱱ ᱵᱟᱹᱵᱩ ᱠᱟᱹᱱᱟᱹᱧ᱾ ᱟᱨ ᱛᱮᱦᱮᱧ ᱟᱵᱚ ᱛᱟᱞᱟᱨᱮ ᱡᱮ ᱟᱹᱰᱤ ᱢᱟᱨᱟᱝ ᱞᱤᱰᱟᱨ ᱚᱠᱚᱭ ᱫᱚ ᱫᱤᱥᱚᱢ ᱜᱩᱨᱩ ᱥᱤᱵᱩ ᱥᱚᱨᱮᱱ ᱵᱟᱹᱱᱩᱭᱟ, ᱛᱮᱦᱮᱧ ᱵᱚᱸᱜᱟ ᱛᱟᱞᱟᱭᱮᱱᱟᱭ, ᱫᱷᱩᱲᱤ ᱫᱷᱟᱹᱨᱛᱤᱭᱮᱱᱟᱭ, ᱥᱚᱨᱚᱜᱽ ᱯᱩᱨᱤᱭᱮᱱᱟᱭ, ᱵᱚᱸᱜᱟ ᱵᱩᱨᱩ ᱴᱷᱮᱱᱮ ᱦᱤᱨᱤᱭᱮᱱᱟ, ᱦᱤᱨᱞᱟᱹᱭᱮᱱᱟᱭ᱾ ᱛᱚ ᱛᱮᱦᱮᱧ ᱟᱹᱰᱤ ᱜᱮ ᱫᱩᱠ ᱟᱹᱭᱠᱟᱹᱜ ᱠᱟᱱᱟ᱾ ᱟᱨ ᱛᱮᱦᱮᱧ ᱟᱞᱮ ᱟᱹᱫᱤᱵᱟᱹᱥᱤ ᱵᱤᱠᱟᱥ ᱯᱚᱨᱤᱥᱚᱫᱽ ᱜᱚᱨᱚᱠᱯᱩᱨ ᱵᱤᱡᱮᱞᱤ ᱠᱟᱴᱤᱦᱟᱨ ᱥᱮᱱ ᱠᱷᱚᱱ ᱱᱩᱭ ᱱᱚᱣᱟ ᱵᱟᱦᱟ ᱢᱟᱞᱟ ᱞᱮ ᱟᱨᱟᱣ ᱫᱮᱭᱟ ᱡᱮ ᱥᱩᱠ ᱛᱮ ᱛᱟᱦᱮᱱ ᱢᱟ᱾ ᱱᱟᱯᱟᱭ ᱛᱮ ᱛᱟᱦᱮᱱ ᱢᱟ ᱪᱟᱸᱫᱚ ᱥᱮᱨᱢᱟ ᱴᱷᱮᱱ᱾ ᱟᱨ ᱥᱟᱶᱛᱮ ᱱᱚᱣᱟ ᱫᱩᱠ ᱨᱮᱱᱟᱜ ᱵᱮᱲᱟ ᱨᱮ ᱡᱮ ᱤᱧ ᱫᱩᱠ ᱵᱟᱝ ᱥᱟᱦᱚᱵᱚᱜ ᱠᱟᱱᱛᱮ ᱟᱛᱢᱟ ᱠᱷᱚᱱ ᱛᱩᱫᱩᱜ ᱠᱟᱱᱟ ᱡᱮ ᱛᱮᱦᱮᱧ ᱜᱩᱨᱩ ᱞᱟᱹᱜᱤᱫ ᱛᱮ ᱵᱟᱨ ᱠᱟᱛᱷᱟᱧ ᱨᱚᱲᱟ ᱡᱮ ᱜᱩᱨᱩ ᱟᱢ ᱫᱚᱢ ᱜᱩᱨ ᱮᱱᱟ, ᱫᱤᱥᱚᱢᱮ ᱨᱟᱜ ᱮᱫᱟ᱾ ᱜᱩᱨᱩ ᱟᱢ ᱫᱚᱢ ᱜᱩᱨ ᱮᱱᱟ, ᱫᱤᱥᱚᱢᱮ ᱨᱟᱜ ᱮᱫᱟ᱾ ᱫᱩᱠ ᱦᱚᱸ ᱪᱟᱯᱮ ᱞᱮᱱᱟ, ᱱᱮᱢᱨᱟ ᱟᱛᱳ ᱵᱟᱲᱮ ᱱᱤᱥᱩᱱ ᱮᱱᱟ᱾ ᱛᱮᱦᱮᱧ ᱵᱤᱫᱟᱹᱭ ᱵᱮᱲᱟ ᱨᱮ ᱟᱹᱠᱷᱨᱤ ᱧᱮᱯᱮᱞ ᱧᱟᱯᱟᱢ ᱨᱮ ᱢᱟ ᱟᱞᱮ ᱥᱮᱱ ᱠᱷᱚᱱ ᱫᱩᱞᱟᱹᱲ ᱡᱚᱦᱟᱨ᱾ ᱟᱢᱟᱜ ᱧᱩᱛᱩᱢ ᱫᱚ ᱵᱟᱲᱟᱭ ᱞᱟᱹᱭ ᱢᱮ᱾ ᱤᱧᱟᱹᱜ ᱧᱩᱛᱩᱢ ᱫᱚ ᱢᱚᱫᱚᱱ ᱦᱮᱢᱵᱨᱚᱢ, ᱜᱟᱝᱜᱟ ᱯᱟᱨᱚᱢ, ᱠᱟᱴᱤᱦᱟᱨ, ᱵᱤᱦᱟᱨ, ᱜᱳᱨᱟᱠᱷᱯᱩᱨ, ᱵᱤᱡᱽᱞᱤ᱾ ᱟᱨ ᱟᱹᱰᱤ ᱫᱩᱠ ᱥᱟᱞᱟᱜ ᱛᱮᱜᱮ ᱠᱟᱛᱷᱟᱭ ᱞᱟᱹᱭᱟᱫ ᱵᱚᱱᱟ᱾ ᱟᱨ ᱡᱤᱛᱱᱟ ᱵᱷᱤ ᱱᱤᱭᱟᱹ ᱟᱛᱳ ᱨᱮ ᱦᱮᱱᱟᱜ ᱠᱚᱣᱟ, ᱟᱹᱰᱤ ᱫᱩᱠ ᱥᱟᱞᱟᱜ ᱨᱮᱜᱮ ᱢᱮᱱᱟᱜ ᱠᱚᱣᱟ᱾ ᱯᱩᱨᱟᱹ ᱫᱤᱥᱚᱢ ᱨᱮᱱ ᱚᱠᱟ ᱚᱠᱟ ᱟᱵᱚ ᱥᱟᱱᱛᱟᱞ ᱦᱮᱱᱟᱜ ᱵᱚᱱᱟ, ᱟᱹᱫᱤᱵᱟᱹᱥᱤ ᱦᱮᱱᱟᱜ ᱵᱚᱱᱟ, ᱚᱸᱰᱮ ᱚᱸᱰᱮᱱ ᱦᱚᱲ ᱟᱹᱰᱤ ᱫᱩᱠ ᱨᱮ ᱦᱮᱱᱟᱜ᱾ ᱪᱮᱫᱟᱜ ᱫᱤᱥᱚᱢ ᱜᱩᱨᱩ ᱥᱤᱵᱩ ᱥᱚᱨᱮᱱ ᱟᱵᱚ ᱫᱤᱥᱚᱢ, ᱟᱵᱚ ᱛᱟᱞᱟ ᱠᱷᱚᱱ ᱮ ᱵᱚᱸᱜᱟ ᱛᱟᱞᱟᱭᱮᱱᱟ᱾ ᱚᱱᱟ ᱟᱹᱰᱤ ᱫᱩᱠ ᱠᱷᱚᱵᱚᱨ ᱛᱮ ᱚᱱᱠᱟ ᱥᱟᱢᱱᱮ ᱦᱤᱡᱩᱜ ᱠᱟᱱᱟ᱾ ᱟᱫᱚ ᱱᱤᱭᱟᱹ ᱜᱮ ᱤᱧᱟᱹᱜ ᱯᱨᱚᱭᱟᱥ ᱪᱮᱫ ᱞᱮᱠᱟ ᱛᱟᱦᱮᱸᱭᱮᱱᱟ, ᱚᱱᱟ ᱟᱯᱮ ᱠᱚᱢᱮᱱᱴ ᱵᱚᱠᱥ ᱨᱮ ᱞᱟᱹᱭ ᱯᱮ᱾ ᱟᱨ ᱵᱚᱱ ᱧᱟᱯᱟᱢᱟ ᱮᱴᱟᱜ ᱵᱷᱤᱰᱤᱭᱳ ᱨᱮ᱾ ᱥᱟᱱᱟᱢ ᱠᱚ ᱡᱚᱦᱟᱨ ᱜᱮ᱾